ᱭᱟ ᱦᱟᱲᱟᱢ, ᱨᱟᱱ ᱛᱟᱹᱱᱤᱡ ᱞᱟᱹᱭᱟᱹᱧ ᱢᱮᱥᱮ, ᱠᱩᱲᱤ ᱜᱮ ᱵᱟᱹᱧ ᱯᱚᱴᱟᱣ ᱫᱟᱲᱮᱭᱟᱠᱚ ᱠᱟᱱᱟ, ᱪᱤᱠᱟᱹᱛᱤᱧ ᱯᱚᱴᱟᱣ ᱠᱚᱣᱟ? ᱩᱱᱟᱹᱜ ᱜᱟᱱ ᱤᱧ ᱞᱮᱠᱟᱱ ᱠᱚᱲᱟ ᱜᱚᱴᱟ ᱟᱹᱰᱤ ᱫᱩᱱᱤᱭᱟᱹ ᱨᱮ ᱜᱟᱴᱟᱞ ᱜᱟᱴᱟᱞ ᱠᱩᱲᱤ ᱠᱚᱠᱚ ᱯᱚᱴᱟᱣ ᱮᱱᱟ, ᱤᱧ ᱢᱟ ᱢᱤᱫᱴᱟᱝ ᱦᱚᱸ ᱨᱟᱱ ᱞᱮᱠᱟ ᱫᱚ ᱵᱟᱝ ᱫᱚ᱾ ᱨᱟᱱ ᱛᱟᱹᱱᱤᱡ ᱞᱟᱹᱭᱟᱹᱧ ᱢᱮᱥᱮ ᱜᱟᱛᱮ, ᱢᱤᱫᱴᱟᱝ ᱡᱟᱦᱟᱸ ᱞᱮᱠᱟ ᱛᱮᱜᱤᱧ ᱯᱚᱴᱟᱣ ᱮᱢᱟ᱾ ᱦᱮᱸᱛᱮᱭᱟ ᱪᱟᱹᱢᱴᱩ, ᱪᱮᱫ ᱤᱧ ᱢᱮᱛᱟᱢᱟ, ᱟᱢ ᱢᱟ ᱯᱟᱸᱡᱟ ᱜᱮᱥᱮᱢ ᱯᱟᱸᱡᱟᱭᱮᱫ ᱠᱚᱣᱟ, ᱛᱟᱭᱚᱢ ᱨᱮᱜᱮ ᱥᱮᱢ ᱛᱟᱦᱮᱸ ᱠᱚᱜ ᱠᱟᱱᱟ᱾ ᱥᱮ ᱨᱚᱯᱚᱲ ᱢᱟᱛᱚ ᱵᱟᱢ ᱨᱚᱯᱚᱲᱮᱫ ᱠᱚᱣᱟ, ᱪᱤᱠᱟᱹᱛᱮᱢ ᱯᱚᱴᱟᱣ ᱠᱚᱣᱟ? ᱨᱚᱯᱚᱲ ᱠᱚᱨᱮ ᱥᱮ ᱫᱚᱢ ᱯᱚᱴᱟᱣ ᱠᱚᱣᱟ᱾ ᱦᱮᱸ, ᱡᱩᱫᱤ ᱟᱢ ᱵᱟᱢ ᱨᱚᱯᱚᱲ ᱠᱚᱣᱟ, ᱞᱟᱹᱭ ᱢᱮᱥᱮ ᱪᱤᱠᱟᱹᱛᱮᱢ ᱯᱚᱴᱟᱣᱮᱭᱟ ᱠᱩᱲᱤ? ᱨᱚᱯᱚᱲ ᱮᱱᱟᱢ ᱛᱚᱵᱮ ᱛᱚᱢ ᱯᱚᱴᱟᱣᱮᱭᱟ᱾ ᱦᱮᱸ? ᱦᱳᱭ ᱭᱟ ᱦᱟᱲᱟᱢ, ᱴᱷᱤᱠ ᱜᱮᱢ ᱞᱟᱹᱭ ᱠᱮᱜᱼᱟ᱾ ᱯᱟᱸᱡᱟ ᱜᱮᱥᱮ ᱤᱧ ᱯᱟᱸᱡᱟᱭᱮᱫ ᱠᱚᱣᱟ ᱛᱟᱭᱚᱢ ᱛᱟᱭᱚᱢ ᱨᱮ ᱟᱨ ᱛᱟᱺᱜᱤ ᱠᱟᱠᱚ ᱠᱟᱱᱟ᱾ ᱨᱚᱯᱚᱲ ᱫᱚ ᱵᱟᱹᱧ ᱨᱚᱯᱚᱲᱮᱫ ᱠᱚᱣᱟ ᱥᱟᱹᱨᱤ ᱜᱮ ᱮᱸᱜᱟᱛ᱾ ᱪᱤᱠᱟᱹᱛᱤᱧ ᱯᱚᱴᱟᱭᱟ? ᱦᱟᱯᱮ ᱱᱟᱦᱟᱜ ᱛᱮᱦᱮᱧ ᱱᱚᱝᱠᱟ ᱛᱮ ᱢᱤᱫᱴᱟᱝ ᱴᱤᱭᱩᱥᱚᱱ ᱠᱩᱲᱤ ᱦᱤᱡᱩᱜᱼᱟᱭ, ᱱᱚᱝᱠᱟ ᱛᱮ ᱱᱚᱛᱮ ᱨᱮᱜᱮ ᱴᱤᱭᱩᱥᱚᱱᱚᱜ ᱠᱟᱱᱟᱭ, ᱱᱚᱝᱠᱟ ᱛᱮ ᱛᱟᱬᱟᱜ ᱟᱭ ᱛᱮ ᱱᱟᱦᱟᱜ ᱯᱟᱸᱡᱟᱭᱟᱹᱧ, ᱨᱚᱯᱚᱲᱟᱹᱧ, ᱵᱟᱝᱠᱷᱟᱱ ᱤᱧ ᱦᱚᱦᱚ ᱛᱤᱸᱜᱩᱭ ᱛᱤᱧ ᱨᱚᱯᱚᱲᱮᱭᱟ᱾ ᱜᱟᱱᱚᱜᱼᱟ ᱥᱮ? ᱮᱠᱫᱚᱢ ᱴᱷᱤᱠ ᱪᱟᱹᱢᱴᱩᱢ ᱩᱭᱦᱟᱹᱨ ᱟᱠᱟᱫᱼᱟ᱾ ᱱᱤᱛᱚᱜ ᱫᱚᱢ ᱯᱚᱴᱟᱣ ᱠᱚᱣᱟ ᱯᱟᱞᱮ᱾ ᱡᱩᱫᱤ ᱵᱟᱢ ᱯᱚᱴᱟᱣ ᱫᱟᱲᱮᱭᱟᱠᱚ ᱠᱟᱱᱟ, ᱤᱧ ᱱᱟᱦᱟᱜ ᱨᱟᱱᱤᱧ ᱞᱟᱹᱭᱟᱢᱟ, ᱟᱫᱚ ᱞᱟᱝ ᱨᱟᱱ ᱠᱚᱣᱟ ᱵᱟᱱᱟ ᱦᱚᱲ ᱛᱮ᱾ ᱴᱷᱤᱠ ᱜᱮᱭᱟ, ᱛᱮᱦᱮᱧ ᱯᱚᱴᱟᱣ ᱞᱮᱠᱚ ᱢᱮ, ᱛᱟᱨᱯᱚᱨᱮ ᱱᱟᱦᱟᱜ ᱞᱟᱝ, ᱡᱩᱫᱤ ᱵᱟᱠᱚ ᱯᱚᱴᱟᱜ ᱠᱟᱱᱟ, ᱛᱚᱵᱮ ᱞᱟᱝ ᱨᱟᱱ ᱠᱚᱣᱟ᱾ ᱦᱳᱭ ᱥᱮ᱾ ᱦᱟᱯᱮ ᱛᱚᱵᱮᱧ ᱪᱟᱞᱟᱣ ᱞᱮᱱ ᱜᱮ, ᱩᱱᱤ ᱠᱩᱲᱤᱭᱟᱜ ᱪᱷᱩᱴᱤ ᱴᱟᱭᱤᱢ ᱦᱚᱸ ᱦᱩᱭ ᱤᱫᱤᱭᱮᱱᱟ᱾ ᱱᱤᱛᱚᱜ ᱫᱚ ᱯᱟᱞᱮᱫ ᱠᱚ ᱪᱷᱩᱴᱤᱜ ᱠᱟᱱᱟ ᱱᱟᱦᱟᱜ, ᱵᱟᱝᱠᱷᱟᱱ ᱯᱟᱨᱚᱢ ᱵᱟᱹᱜᱤ ᱪᱟᱞᱟᱣ ᱩᱛᱟᱹᱨᱚᱜᱼᱟᱭ ᱱᱟᱦᱟᱜ᱾ ᱚᱱᱛᱮᱧ ᱪᱟᱞᱟᱣ ᱞᱮᱱ ᱜᱮ, ᱚᱸᱰᱮ ᱦᱚᱨ ᱨᱤᱧ ᱛᱟᱬᱟᱜ ᱟᱭᱟ, ᱛᱟᱨᱯᱚᱨᱮ ᱦᱚᱦᱚ ᱛᱤᱸᱜᱩᱭ ᱛᱤᱧ ᱨᱚᱯᱚᱲᱟ᱾ ᱢᱟ ᱛᱚᱵᱮ ᱛᱮᱦᱮᱧ ᱫᱚ ᱱᱤᱝᱠᱟᱹ ᱜᱮᱞᱟᱝ ᱨᱚᱯᱚᱲᱟ, ᱜᱟᱯᱟ ᱱᱟᱦᱟᱜ ᱞᱟᱝ ᱨᱚᱯᱚᱲᱟ᱾ ᱦᱳᱭ, ᱛᱮᱦᱮᱧ ᱫᱚ ᱟᱢᱮᱢ ᱞᱟᱹᱭ ᱟᱹᱫᱤᱧᱟ, ᱚᱱᱟ ᱠᱚᱧ ᱠᱟᱹᱢᱤ ᱞᱮᱜᱮ ᱢᱟᱲᱟᱝ, ᱟᱨ ᱛᱟᱭᱚᱢ ᱛᱮᱞᱟᱝ, ᱡᱩᱫᱤ ᱵᱟᱠᱚ ᱯᱚᱴᱟᱜ ᱠᱟᱱᱟ ᱱᱟᱦᱟᱜ, ᱟᱢ ᱱᱟᱦᱟᱜ ᱤᱧ ᱠᱷᱚᱵᱚᱨᱟᱢᱟ, ᱟᱢ ᱦᱤᱡᱩᱜ ᱛᱟᱞᱟᱝ ᱢᱮ᱾ ᱦᱳᱭ᱾ ᱦᱳᱭ ᱢᱟ, ᱤᱧᱟᱹᱜ ᱦᱚᱸ ᱴᱟᱭᱤᱢ ᱦᱩᱭᱱᱟ, ᱚᱱᱛᱮ ᱨᱮ ᱰᱟᱝᱨᱟ ᱠᱚᱧ ᱞᱟᱜᱟ ᱤᱫᱤ ᱠᱟᱠᱤᱱᱟ ᱵᱟᱹᱭᱦᱟᱹᱲ ᱥᱮᱱ ᱟᱹᱛᱤᱧ ᱡᱚᱝᱟᱜ ᱟᱹᱠᱤᱱ᱾ ᱪᱮᱞᱟ ᱪᱟᱹᱢᱴᱩ, ᱦᱚᱞᱟ ᱫᱚᱢ ᱪᱤᱠᱟᱹ ᱠᱮᱫ ᱠᱤᱱᱟ? ᱟᱨ ᱦᱚᱞᱟ ᱫᱚ ᱩᱱᱤ ᱠᱩᱲᱤ ᱫᱚᱢ ᱨᱚᱯᱚᱲ ᱞᱮᱫᱮᱭᱟ ᱥᱮ ᱵᱟᱝᱟ? ᱚᱱᱠᱟᱛᱮ ᱪᱟᱞᱟᱜ ᱠᱟᱱ ᱛᱟᱦᱮᱸᱫ, ᱚᱱᱛᱮ ᱜᱮ ᱰᱟᱝᱨᱟ ᱠᱚᱧ ᱤᱫᱤ ᱞᱮᱫ ᱠᱤᱱᱟ, ᱧᱮᱞ ᱞᱮᱫ ᱵᱤᱱᱟᱹᱧ ᱯᱟᱞᱮᱢ ᱨᱚᱯᱚᱲᱮ ᱠᱟᱱ ᱛᱟᱦᱮᱸᱫ ᱥᱮ ᱪᱮᱫ ᱞᱮᱠᱟ? ᱛᱟᱭᱚᱢ ᱛᱟᱭᱚᱢ ᱛᱮᱢ ᱯᱟᱸᱡᱟ ᱞᱮᱫᱮᱭᱟ᱾ ᱞᱟᱹᱭ ᱢᱮᱥᱮ ᱵᱤᱱ, ᱪᱮᱫ ᱞᱮᱠᱟ ᱯᱚᱴᱟᱭᱮᱱᱟᱭ ᱥᱮ ᱵᱟᱝᱟ? ᱞᱟᱹᱭᱟᱹᱧ ᱢᱮᱥᱮ᱾ ᱵᱟᱝᱟ ᱦᱟᱲᱟᱢ, ᱵᱟᱹᱧ ᱨᱚᱯᱚᱲ ᱫᱟᱲᱮ ᱟᱫᱮᱭᱟ᱾ ᱩᱱᱤ ᱟᱡ ᱫᱟᱫᱟ ᱦᱩᱰᱤᱧ ᱜᱮ ᱛᱟᱦᱮᱸ ᱠᱟᱱᱟ ᱥᱮ, ᱦᱩᱰᱤᱧ ᱟᱡ ᱫᱟᱫᱟᱭ ᱛᱟᱦᱮᱸ ᱠᱟᱱᱟ, ᱚᱱᱟᱛᱮ ᱵᱟᱹᱧ ᱨᱚᱯᱚᱲ ᱫᱟᱲᱮ ᱟᱫᱮᱭᱟ, ᱵᱚᱛᱚᱨ ᱮᱱᱟ᱾ ᱛᱮᱦᱮᱧ ᱱᱟᱜ ᱦᱤᱡᱩᱜ ᱠᱷᱟᱱ ᱫᱚᱧ ᱨᱚᱯᱚᱲᱮᱭᱟ᱾ ᱫᱷᱟᱹᱴ ᱭᱟ ᱪᱟᱹᱢᱴᱩ, ᱟᱡ ᱫᱟᱫᱟ ᱥᱮᱢ ᱵᱚᱛᱚᱨ ᱟᱫᱮᱭᱟ? ᱩᱱᱟᱹᱜ ᱵᱚᱛᱚᱨᱚᱜ ᱠᱚᱲᱟ ᱠᱟᱱᱟᱢ ᱥᱮ? ᱵᱟᱹᱧ ᱵᱟᱲᱟᱭ ᱞᱮᱫ ᱛᱟᱦᱮᱸᱫ, ᱛᱮᱦᱮᱧ ᱤᱧ ᱵᱟᱲᱟᱭᱮᱫᱼᱟ᱾ ᱟᱡ ᱫᱟᱫᱟ ᱫᱚ ᱪᱤᱞᱤ? ᱟᱡ ᱵᱟᱵᱟ, ᱟᱡ ᱟᱭᱳ, ᱟᱡ ᱢᱟᱢᱚ, ᱟᱡ ᱦᱟᱛᱚᱢ ᱥᱟᱢᱟᱝ ᱠᱚᱨᱮᱧ ᱨᱚᱯᱚᱲ ᱠᱚᱣᱟ ᱤᱧ ᱢᱟ᱾ ᱪᱮᱫ ᱞᱮᱠᱟᱢ ᱵᱷᱟᱹᱵᱤᱭᱮᱫᱼᱟ? ᱵᱚᱛᱚᱨᱚᱜ ᱠᱟᱱᱟ ᱪᱮᱫ? ᱩᱱᱤ ᱦᱩᱰᱤᱧ ᱦᱩᱰᱤᱧ ᱟᱡ ᱠᱷᱚᱱᱟᱜ ᱦᱩᱰᱤᱧ ᱫᱟᱫᱟ ᱥᱮᱱᱟᱜ ᱮᱢ ᱵᱚᱛᱚᱨ ᱮᱱᱟ? ᱥᱟᱞᱟ ᱩᱱᱟᱹᱜ ᱵᱚᱛᱚᱨᱚᱜ ᱠᱚᱲᱟ ᱠᱟᱱᱟᱭ, ᱵᱟᱹᱧ ᱵᱟᱲᱟᱭ ᱞᱮᱫᱼᱟ᱾ ᱪᱷᱤ, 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 ᱪᱷᱤ᱾ ᱟᱞᱚᱢ ᱞᱟᱹᱭᱟ ᱦᱟᱲᱟᱢᱮᱭᱟ, ᱵᱚᱛᱚᱨ ᱧᱚᱜ ᱮᱱᱟᱹᱧ ᱠᱟᱹᱴᱤᱡ, ᱪᱮᱫᱟᱜ ᱢᱟᱥᱮ ᱯᱩᱭᱞᱩ ᱨᱚᱯᱚᱲ ᱛᱤᱧ ᱥᱮ ᱯᱟᱞᱮᱫ ᱮᱴᱟᱜ ᱮᱴᱟᱜᱟᱜ ᱠᱚᱧ ᱢᱮᱱᱟ ᱥᱮᱬᱟ, ᱵᱟᱝᱠᱷᱟᱱ ᱟᱨᱦᱚᱸ ᱵᱟᱭ ᱨᱚᱯᱚᱲ ᱩᱛᱟᱹᱨᱚᱜᱼᱟ᱾ ᱟᱹᱰᱤ ᱫᱤᱱ ᱠᱷᱚᱱᱤᱧ ᱯᱟᱸᱡᱟ ᱯᱟᱸᱡᱟᱭ ᱠᱟᱱᱟ ᱱᱩᱭ ᱠᱩᱲᱤ ᱫᱚ, ᱚᱱᱟᱛᱮ ᱴᱟᱴᱠᱟ ᱨᱚᱯᱚᱲ ᱦᱚᱸ ᱵᱟᱝ ᱜᱟᱱᱚᱜ ᱠᱟᱱᱟ᱾ ᱩᱱᱤ ᱯᱚᱴᱟᱭᱟᱹᱧ, ᱱᱩᱭ ᱫᱚᱧ ᱵᱟᱯᱞᱟ ᱩᱛᱟᱹᱨᱚᱜᱼᱟ᱾ ᱟᱨ ᱥᱟᱹᱨᱤ ᱥᱮᱭᱟ ᱪᱮᱢᱴᱩ, ᱚᱱᱠᱟ ᱢᱚᱱᱮ ᱠᱟᱜ ᱵᱟᱯᱞᱟ ᱩᱛᱟᱹᱨᱚᱜ ᱜᱮ? ᱮ ᱵᱟᱵᱟ, ᱭᱟ ᱵᱟᱢ ᱞᱟᱹᱭᱟᱹᱧ ᱠᱟᱱᱟ, ᱦᱟᱱᱛᱮ ᱨᱤᱧ ᱨᱟᱭᱵᱟᱨᱟᱢ ᱠᱮᱭᱟ ᱦᱩᱱᱟᱹᱝ᱾ ᱪᱮᱫᱟᱜ ᱟᱢᱮᱢ ᱦᱚᱨᱚᱵᱚᱨᱚᱜ ᱠᱟᱱᱟ? ᱵᱟᱯᱞᱟ ᱠᱟᱢᱟ ᱵᱚᱱ ᱛᱚ, ᱥᱟᱲᱟ ᱵᱮᱥ ᱛᱮ ᱨᱟᱹᱦᱤ ᱪᱟᱹᱣᱰᱟᱹᱞ ᱟᱛᱮᱫ ᱵᱚᱱ ᱟᱹᱜᱩᱣᱟᱢᱟ᱾ ᱛᱚᱵᱮ ᱢᱤᱫᱴᱟᱝ ᱠᱩᱲᱤᱧ ᱧᱮᱞ ᱠᱟᱫᱮᱭᱟᱢ, ᱨᱮᱵᱮᱱ ᱠᱟᱱᱟ ᱥᱮ ᱵᱟᱝ? ᱩᱱᱤ ᱛᱟᱹᱱᱤᱡ ᱵᱚᱱ ᱟᱹᱜᱩᱣᱟᱢᱟ ᱛᱚᱵᱮ, ᱵᱟᱯᱞᱟᱜ ᱠᱷᱟᱱᱮᱢ᱾ ᱪᱮᱫ ᱮᱢ ᱢᱮᱱᱮᱫᱼᱟ? ᱵᱟᱝᱟ ᱭᱟ ᱦᱟᱲᱟᱢ, ᱤᱧ ᱫᱚ ᱱᱩᱭ ᱠᱩᱲᱤ ᱜᱤᱧ ᱵᱟᱯᱞᱟᱜᱼᱟ᱾ ᱱᱩᱭ ᱟᱹᱰᱤ ᱫᱤᱱ ᱠᱷᱚᱱᱤᱧ ᱯᱚᱥᱚᱸᱫ ᱟᱠᱟᱫᱮᱭᱟ, ᱟᱹᱰᱤ ᱡᱳᱨᱤᱧ ᱠᱩᱥᱤ ᱟᱠᱟᱫᱮᱭᱟ᱾ ᱟᱨ ᱟᱹᱰᱤ ᱫᱤᱱ ᱠᱷᱚᱱᱤᱧ ᱯᱟᱸᱡᱟ ᱵᱟᱲᱟᱭ ᱠᱟᱱᱟ ᱱᱩᱭ ᱥᱟᱞᱟᱜ ᱨᱚᱯᱚᱲ ᱞᱟᱹᱜᱤᱫ, ᱵᱟᱹᱧ ᱨᱚᱯᱚᱲ ᱫᱟᱲᱮᱭᱟᱜ ᱠᱟᱱᱟ᱾ ᱵᱟᱹᱧ ᱯᱚᱴᱟᱣ ᱫᱟᱲᱮᱭᱟᱜ ᱨᱮᱦᱚᱸ ᱨᱟᱱ ᱠᱟᱛᱮᱫ ᱵᱚᱫᱟ ᱢᱟᱹᱱᱥᱤ ᱠᱟᱛᱮᱫ ᱨᱮᱦᱚᱸ ᱩᱱᱤ ᱠᱩᱲᱤ ᱤᱧ ᱵᱟᱯᱞᱟᱜ ᱜᱮᱭᱟ᱾ ᱦᱳᱭ, ᱚᱱᱟ ᱫᱚᱧ ᱞᱟᱹᱭᱟᱢ ᱠᱟᱱᱟ᱾ ᱟᱨ ᱨᱟᱭᱵᱟᱨᱟᱹᱧ ᱠᱷᱟᱱ ᱱᱩᱭ ᱠᱩᱲᱤ ᱨᱟᱭᱵᱟᱨᱟᱹᱧ ᱢᱮᱥᱮ, ᱵᱟᱯᱞᱟ ᱠᱚᱜ ᱜᱤᱭᱟᱹᱧ᱾ ᱴᱷᱤᱠ ᱜᱮᱭᱟ ᱛᱚᱵᱮ ᱪᱮᱢᱴᱩ, ᱜᱟᱯᱟ ᱱᱟᱦᱟᱜ ᱥᱮᱱ ᱠᱟᱛᱮ ᱟᱡ ᱫᱟᱫᱟ ᱠᱚᱧ ᱠᱩᱞᱤ ᱠᱚᱣᱟ, ᱟᱡ ᱵᱟᱵᱟ ᱠᱚ, ᱟᱡ ᱟᱭᱳ ᱠᱚ, ᱟᱡ ᱦᱟᱛᱚᱢ ᱠᱚ ᱟᱨ ᱟᱡ ᱢᱟᱢᱟ ᱠᱚ, ᱱᱩᱭ ᱠᱩᱲᱤ ᱠᱚ ᱡᱟᱶᱟᱭᱟ ᱥᱮ ᱵᱟᱝ ᱤᱧ ᱨᱚᱯᱚᱲᱟ᱾ ᱡᱩᱫᱤ ᱱᱟᱦᱟᱜ ᱠᱚ ᱡᱟᱶᱟᱭᱟ, ᱛᱚᱵᱮ ᱞᱟᱝ ᱨᱟᱭᱵᱟᱨᱚᱜᱼᱟ, ᱪᱮᱫ ᱮᱢ ᱢᱮᱱᱮᱫᱼᱟ? ᱦᱳᱭ᱾ ᱦᱳᱭ ᱛᱚᱵᱮ ᱦᱟᱲᱟᱢ, ᱨᱟᱭᱵᱟᱨᱟᱹᱧ ᱢᱮ, ᱱᱤᱦᱟᱹᱛᱤ ᱜᱮ ᱱᱩᱭ ᱠᱩᱲᱤ ᱜᱮ ᱨᱟᱭᱵᱟᱨᱟᱹᱧ ᱢᱮ᱾ ᱟᱨ ᱡᱩᱫᱤ ᱵᱟᱢ ᱨᱟᱭᱵᱟᱨ ᱫᱟᱲᱮᱭᱟᱭ ᱨᱮᱦᱚᱸ, ᱤᱧ ᱵᱚᱫᱟᱧ ᱢᱟᱹᱱᱥᱤ ᱠᱮᱭᱟ ᱦᱟᱸᱰᱮ ᱛᱷᱟᱱ ᱨᱮ, ᱡᱟᱦᱮᱨ ᱨᱮ ᱪᱟᱞᱟᱣ ᱠᱟᱛᱮᱫ᱾ ᱟᱢ ᱵᱟᱢ ᱨᱟᱭᱵᱟᱨᱟᱹᱧ ᱨᱮᱦᱚᱸ, ᱢᱟᱹᱱᱥᱤ ᱠᱟᱛᱮ ᱨᱮᱦᱚᱸᱧ ᱵᱟᱯᱞᱟᱜ ᱜᱮᱭᱟ᱾ ᱱᱩᱭ ᱠᱩᱲᱤ ᱫᱚ ᱟᱹᱰᱤ ᱫᱤᱱ ᱠᱷᱚᱱᱤᱧ ᱠᱩᱥᱤ ᱟᱠᱟᱫᱮᱭᱟ᱾ ᱭᱟ ᱪᱮᱢᱴᱩ, ᱪᱟᱜ ᱮᱢ ᱩᱭᱦᱟᱹᱨᱚᱜ ᱠᱟᱱᱟ ᱥᱮ ᱪᱟᱜ ᱮᱢ ᱤᱢᱳᱥᱚᱱᱟᱞᱚᱜ ᱠᱟᱱᱟ? ᱪᱮᱫᱟᱜ ᱮᱢ ᱞᱚᱜᱚᱱᱚᱜ ᱠᱟᱱᱟ? ᱤᱧ ᱢᱤᱱᱟᱹᱧᱟ ᱥᱮ, ᱤᱧ ᱧᱮᱞᱟ ᱥᱮ ᱚᱱᱟ ᱠᱚ᱾ ᱤᱧ ᱜᱟᱯᱟ ᱜᱤᱧ ᱪᱟᱞᱟᱜᱼᱟ, ᱨᱚᱯᱚᱲ ᱠᱚᱧ ᱟᱠᱚ ᱚᱲᱟᱜ ᱦᱚᱲ, ᱮᱢᱚᱜ ᱟᱠᱚ ᱥᱮ ᱵᱟᱝ᱾ ᱛᱚ ᱟᱨ ᱤᱱᱟᱹ ᱯᱚᱨᱮ ᱦᱮᱡ ᱠᱟᱛᱮ ᱟᱢᱤᱧ ᱞᱟᱹᱭᱟᱢᱟ, ᱦᱳᱭ ᱥᱮ? ᱦᱳᱭ ᱛᱚᱵᱮ ᱦᱟᱲᱟᱢ, ᱟᱢ ᱪᱮᱛᱟᱱ ᱨᱮ ᱯᱟᱹᱛᱭᱟᱹᱣ ᱤᱧ ᱫᱚᱦᱚ ᱟᱠᱟᱫᱼᱟ, ᱟᱞᱚᱢ ᱮᱲᱮᱧᱟ᱾ ᱦᱳᱭ, ᱞᱟᱹᱭ ᱨᱩᱣᱟᱹᱲᱟᱹᱧ ᱢᱮ ᱱᱟᱦᱟᱜ᱾ ᱱᱤᱦᱟᱹᱛᱤᱧ ᱞᱟᱹᱭ ᱨᱩᱣᱟᱹᱲᱟᱢᱟ, ᱜᱟᱯᱟ ᱟᱹᱭᱩᱵ ᱠᱷᱟᱱ ᱜᱮ ᱱᱟᱦᱟᱜ ᱤᱧ ᱞᱟᱹᱭ ᱨᱩᱣᱟᱹᱲᱟᱢᱟ᱾ ᱛᱮᱦᱮᱧ ᱫᱚ ᱤᱱᱠᱟᱹ ᱜᱮᱞᱟᱝ ᱨᱚᱯᱚᱲᱟ᱾ ᱛᱚᱵᱮ ᱢᱟ ᱪᱮᱢᱴᱩ, ᱥᱮᱬᱟ ᱰᱟᱹᱝᱨᱤ ᱠᱚ ᱵᱟᱨᱦᱮ ᱨᱤᱧ ᱛᱚᱞ ᱟᱠᱟᱫ ᱠᱤᱱᱟ, ᱜᱚᱲᱟ ᱥᱮᱱᱤᱧ ᱛᱤᱭᱟᱹᱜ ᱠᱷᱟᱹᱲ ᱠᱟᱹᱠᱤᱱ ᱜᱮ ᱢᱟ᱾ ᱦᱳᱭ, ᱜᱟᱯᱟ ᱞᱟᱝ ᱨᱚᱯᱚᱲᱟ᱾